ᱡᱚᱦᱟᱨ ᱜᱮ ᱥᱟᱱᱟᱢ ᱤᱭᱩᱴᱩᱵᱽ ᱧᱮᱞᱮ ᱵᱚᱭᱦᱟ ᱢᱤᱥᱤ ᱠᱚ, ᱤᱧ ᱜᱮ ᱚᱱᱤᱞ ᱢᱟᱨᱰᱤ, ᱟᱛᱟᱝ ᱫᱟᱨᱟᱢ ᱯᱮᱭᱟᱹᱧ ᱟᱵᱚ ᱫᱤᱥᱚᱢ ᱠᱟᱛᱷᱟ ᱤᱭᱩᱴᱩᱵᱽ ᱪᱮᱱᱮᱞ ᱨᱮ᱾ ᱛᱚ ᱜᱟᱛᱮ ᱠᱚ, ᱛᱮᱦᱮᱧ ᱫᱚ ᱱᱚᱝᱠᱟᱱ ᱵᱷᱤᱰᱤᱭᱳᱧ ᱟᱹᱜᱩ ᱥᱚᱫᱚᱨ ᱠᱟᱫᱟ, ᱡᱟᱦᱟᱸ ᱫᱚ ᱚᱞᱪᱤᱠᱤ ᱵᱟᱵᱚᱫ ᱛᱮ ᱢᱤᱫ ᱵᱟᱨ ᱠᱟᱛᱷᱟᱭ ᱨᱚᱲ ᱠᱟᱜᱼᱟ ᱫᱟᱹᱭ ᱫᱨᱚᱯᱚᱫᱤ ᱢᱩᱨᱢᱩ᱾ ᱫᱚ ᱫᱮᱞᱟ ᱵᱚᱱ ᱟᱸᱡᱚᱢ ᱞᱮᱜᱮ ᱩᱱᱤᱭᱟᱜ ᱠᱟᱛᱷᱟ ᱪᱮᱫ ᱞᱮᱠᱟᱭ ᱨᱚᱲ ᱟᱠᱟᱫᱟ᱾ ᱩᱱᱠᱩ ᱫᱚ ᱥᱟᱹᱨᱤ ᱠᱟᱛᱮ ᱫᱚ ᱚᱠᱚᱭ ᱦᱚᱸ ᱵᱟᱝ, ᱟᱯᱮᱭᱟᱜ ᱢᱚᱱᱮᱨᱮ ᱦᱟᱛᱟᱝ ᱢᱮᱱᱟᱜᱼᱟ, ᱦᱟᱛᱟᱝ ᱛᱟᱯᱮ ᱞᱟᱥᱮᱨᱟᱱᱟ᱾ ᱟᱯᱮ ᱴᱷᱮᱱ ᱜᱤᱧ ᱱᱮᱦᱚᱨᱚᱜᱼᱟ᱾ ᱪᱮᱠᱟᱛᱮ ᱢᱮᱱᱟ ᱠᱚ, ᱨᱚᱲ ᱨᱮᱭᱟᱜ ᱫᱚ ᱟᱹᱰᱤ ᱜᱟᱱ ᱢᱮᱱᱟᱜᱼᱟ᱾ ᱪᱮᱠᱟᱛᱮ ᱟᱵᱚᱣᱟᱜ ᱚᱞ ᱫᱚ ᱪᱮᱫ ᱛᱮᱵᱚᱱ ᱚᱞᱮᱜᱼᱟ? ᱥᱮᱨᱮᱧ ᱛᱮᱵᱚᱱ ᱚᱞᱮᱜᱼᱟ, ᱠᱟᱹᱦᱱᱤ ᱛᱮᱵᱚᱱ ᱢᱮᱱᱮᱜᱼᱟ, ᱢᱟᱱᱛᱟᱨ ᱛᱮᱵᱚᱱ ᱚᱞᱮᱜᱼᱟ᱾ ᱟᱵᱚᱣᱟᱜ ᱢᱟᱱᱛᱟᱨ ᱫᱚ ᱩᱱᱟᱹᱜ ᱫᱟᱲᱮᱭᱟᱱᱟ, ᱥᱮᱫᱟᱭ ᱠᱚ ᱢᱮᱱᱟ ᱛᱚᱲᱮ ᱥᱩᱛᱟᱹᱢ ᱛᱮ ᱵᱚᱸᱜᱟ ᱵᱩᱨᱩ ᱠᱚᱦᱚᱸ ᱠᱚ ᱚᱞ ᱟᱬᱜᱚᱱ ᱛᱟᱦᱮᱸ᱾ ᱢᱤᱫᱴᱟᱝ ᱨᱚᱲ ᱨᱮᱭᱟᱜ ᱩᱱᱟᱹᱜ ᱜᱟᱵᱮ ᱢᱮᱱᱟᱜᱼᱟ, ᱩᱱᱟᱹᱜ ᱫᱟᱲᱮ ᱢᱮᱱᱟᱜᱼᱟ, ᱩᱱᱟᱹᱜ ᱥᱚᱠᱛᱤ ᱢᱮᱱᱟᱜᱼᱟ, ᱡᱮ ᱵᱚᱸᱜᱟ ᱵᱩᱨᱩ ᱠᱚᱦᱚᱸ ᱛᱚᱲᱮ ᱥᱩᱛᱟᱹᱢ ᱛᱮᱠᱚ ᱟᱬᱜᱚᱱ ᱛᱟᱦᱮᱸᱫ᱾ ᱚᱱᱮ ᱠᱚ ᱢᱮᱱᱟ, ᱥᱟᱝ ᱱᱟᱹᱲᱤ ᱨᱮ ᱪᱟᱸᱫᱚ ᱵᱚᱸᱜᱟ ᱫᱚ ᱪᱮᱫ, ᱟᱨ ᱢᱤᱫᱴᱟᱝ ᱜᱩᱣᱟᱹ ᱱᱟᱹᱲᱤ ᱨᱮ ᱢᱚᱥᱞᱟ ᱵᱟᱦᱟ᱾ ᱡᱟᱱᱟᱢ ᱟᱭᱳ ᱨᱮᱸᱜᱮᱡ ᱨᱮᱦᱚᱸ ᱩᱱᱤ ᱜᱮ ᱦᱟᱨᱟ, ᱡᱟᱱᱟᱢ ᱨᱚᱲ ᱫᱚ ᱱᱤᱫᱷᱟᱹᱱ ᱨᱮᱦᱚᱸ ᱚᱱᱟᱛᱮ ᱥᱮᱬᱟ᱾ ᱡᱟᱱᱟᱢ ᱨᱚᱲ ᱫᱚ, ᱡᱟᱱᱟᱢ ᱦᱚᱲ ᱫᱚ ᱟᱵᱚ ᱫᱚ ᱡᱟᱦᱟᱸ ᱞᱮᱠᱟᱱ ᱜᱮᱵᱚᱱ, ᱟᱵᱚᱣᱟᱜ ᱫᱚ ᱟᱵᱚᱣᱟᱜ ᱠᱟᱱ ᱜᱮᱭᱟ, ᱟᱵᱚᱣᱟᱜ ᱫᱚ ᱟᱵᱚᱣᱟᱜ ᱛᱮᱜᱮ ᱵᱚᱱ ᱪᱟᱞᱟᱜᱼᱟ᱾ ᱮᱱᱠᱷᱟᱱ ᱢᱤᱫ ᱫᱤᱱ ᱵᱟᱝ ᱢᱤᱫ ᱫᱤᱱ, ᱚᱱᱟ ᱢᱮᱱᱛᱮ ᱤᱧ ᱛᱤᱱ ᱡᱚᱦᱚᱜ ᱡᱷᱟᱲᱠᱷᱚᱸᱰ ᱨᱮᱦᱚᱧ ᱛᱟᱦᱮᱸ ᱠᱟᱱ ᱜᱮᱭᱟ, ᱯᱟᱞᱮ ᱵᱷᱟᱨᱚᱛ ᱨᱮᱫᱚ ᱚᱠᱟ ᱨᱮᱦᱚᱸ, ᱚᱠᱟ ᱜᱚᱵᱷᱚᱨᱱᱚᱨ ᱦᱟᱣᱩᱥ ᱨᱮᱫᱚ ᱚᱞ ᱪᱤᱠᱤ ᱛᱮᱫᱚ ᱵᱟᱭ ᱚᱞ ᱟᱠᱟᱱᱟ᱾ ᱡᱷᱟᱲᱠᱷᱚᱸᱰ ᱵᱷᱚᱵᱚᱱ ᱨᱮ ᱚᱞ ᱪᱤᱠᱤ ᱛᱮ ᱚᱞ ᱟᱠᱟᱱᱟ᱾ ᱡᱷᱟᱲᱠᱷᱚᱸᱰ ᱵᱷᱚᱵᱚᱱ ᱨᱮ, ᱨᱟᱡᱽ ᱵᱷᱚᱵᱚᱱ ᱨᱮ, ᱡᱷᱟᱲᱠᱷᱚᱸᱰ ᱨᱮᱭᱟᱜ ᱨᱟᱡᱽ ᱵᱷᱚᱵᱚᱱ ᱨᱮ᱾